ᱛᱚ ᱜᱚ ᱵᱟᱵᱟ ᱟᱨ ᱵᱚᱭᱦᱟ ᱢᱤᱥᱨᱟ ᱠᱚ, ᱟᱯᱮ ᱥᱟᱱᱟᱢ ᱠᱚ ᱡᱚᱦᱟᱨ᱾ ᱟᱨ ᱟᱯᱮ ᱯᱮ ᱧᱮᱞᱮᱫ ᱠᱟᱱ ᱥᱚᱨᱮᱱ ᱵᱞᱚᱜ ᱚᱯᱷᱤᱥᱤᱭᱟᱞ ᱨᱮ ᱟᱯᱮ ᱥᱟᱱᱟᱢ ᱠᱚ ᱟᱛᱟᱝ ᱫᱟᱨᱟᱢ ᱦᱩᱭᱩᱜ ᱠᱟᱱᱟ᱾ ᱛᱚ ᱜᱟᱛᱮ ᱠᱚ, ᱛᱮᱦᱮᱧᱟᱜ ᱴᱚᱯᱤᱠ ᱫᱚ ᱦᱩᱭᱩᱜ ᱠᱟᱱᱟ ᱟᱵᱚ ᱦᱚᱲ ᱥᱚᱨᱠᱟᱨᱤ ᱱᱚᱠᱨᱤ ᱪᱮᱫᱟᱜ ᱵᱟᱠᱚ ᱧᱟᱢᱟ᱾ ᱚᱱᱟ ᱴᱚᱯᱤᱠ ᱵᱤᱥᱚᱭ ᱨᱮ ᱫᱮᱞᱟ ᱢᱤᱫ ᱵᱟᱨ ᱠᱟᱛᱷᱟ ᱵᱚᱱ ᱵᱟᱲᱟᱭ ᱞᱟᱹᱜᱤᱫ᱾ ᱚᱠᱚᱭ ᱠᱚ ᱡᱩᱫᱤ ᱤᱧᱟᱹᱜ ᱪᱮᱱᱮᱞ ᱨᱮᱯᱮ ᱱᱟᱣᱟ ᱠᱷᱟᱡ, ᱩᱥᱟᱹᱨᱟ ᱛᱮ ᱤᱧᱟᱹᱜ ᱚᱱᱟ ᱟᱨᱟᱜ ᱜᱮ ᱵᱟᱴᱚᱱ ᱧᱮᱞᱚᱜ ᱠᱟᱱᱟ, ᱚᱱᱟ ᱚᱛᱟᱭ ᱯᱮ, ᱟᱨ ᱥᱟᱶᱛᱮ ᱚᱱᱟ ᱜᱷᱟᱱᱴᱤ ᱵᱟᱴᱚᱱ ᱢᱮᱱᱟᱜᱼᱟ, ᱚᱱᱟ ᱦᱚᱸ ᱚᱛᱟ ᱛᱚᱨᱟᱭ ᱯᱮ᱾ ᱟᱨ ᱚᱱᱠᱟᱛᱮ ᱛᱤᱱᱟᱹᱜ ᱵᱷᱤᱰᱤᱭᱳ ᱤᱧ ᱱᱟᱥᱮ ᱱᱟᱣᱟ ᱱᱟᱣᱟ ᱟᱯᱰᱮᱴ ᱤᱧ ᱟᱹᱜᱩᱭᱟ, ᱚᱱᱟ ᱟᱯᱞᱳᱰ ᱥᱟᱶ ᱥᱟᱶᱛᱮ ᱟᱯᱮ ᱴᱷᱮᱱ ᱪᱟᱞᱟᱣ, ᱱᱳᱴᱤᱯᱷᱤᱠᱮᱥᱚᱱ ᱪᱟᱞᱟᱜᱼᱟ, ᱟᱨ ᱚᱱᱟ ᱵᱷᱤᱰᱤᱭᱳ ᱧᱮᱞ ᱠᱟᱛᱮ ᱟᱯᱮ ᱚᱱᱟ ᱨᱮᱱᱟᱜ ᱯᱷᱟᱭᱫᱟ ᱯᱮ ᱦᱟᱛᱟᱣ ᱫᱟᱲᱮᱭᱟᱜᱼᱟ᱾ ᱪᱚᱞᱚ ᱛᱚᱵᱮ ᱛᱮᱦᱮᱧᱟᱜ ᱵᱷᱤᱰᱤᱭᱳ ᱵᱚᱱ ᱥᱴᱟᱨᱴ ᱞᱟᱹᱜᱤᱫ᱾ ᱛᱚ ᱞᱟᱹᱭᱟ ᱜᱚᱜᱚ ᱵᱟᱵᱟ ᱵᱚᱭᱦᱟ ᱢᱤᱥᱨᱟ ᱠᱚ, ᱥᱟᱹᱨᱤᱜᱮ ᱟᱵᱚ ᱫᱚ ᱟᱹᱰᱤ ᱟᱸᱴ ᱵᱚᱱ ᱱᱟᱪᱟᱨ ᱜᱮᱭᱟ, ᱢᱮᱱᱠᱷᱟᱱ ᱪᱮᱫ ᱵᱚᱱ ᱢᱮᱱᱟ ᱮᱱᱛᱮ, ᱵᱤᱥᱮᱥ ᱠᱟᱭᱛᱮ ᱚᱞᱚᱜ ᱟᱹᱠᱤᱞ ᱨᱮ ᱟᱹᱰᱤ ᱵᱚᱱ ᱱᱟᱪᱟᱨ ᱜᱮᱭᱟ ᱟᱵᱚ ᱦᱚᱲ ᱫᱚ᱾ ᱯᱚᱭᱥᱟ ᱴᱟᱠᱟ ᱨᱮ ᱛᱷᱚᱲᱟ ᱠᱤᱪᱷᱩ, ᱢᱮᱱᱠᱷᱟᱱ ᱡᱚᱛᱚ ᱦᱚᱲ ᱫᱚ ᱵᱟᱝ᱾ ᱢᱮᱱᱠᱷᱟᱱ ᱞᱟᱦᱟᱛᱮ ᱠᱷᱚᱡ ᱫᱚ ᱛᱷᱚᱲᱟ ᱠᱤᱪᱷᱩ ᱵᱚᱱ ᱰᱮᱵᱷᱞᱚᱯ ᱫᱚᱠᱚ ᱰᱮᱵᱷᱞᱚᱯ ᱠᱟᱱᱟ, ᱢᱮᱱᱠᱷᱟᱱ ᱟᱫᱚᱢ ᱢᱟ ᱤᱭᱟᱹ ᱨᱮᱧ ᱧᱮᱞ ᱟᱠᱟᱫ ᱠᱚᱣᱟ, ᱟᱹᱰᱤ ᱛᱮ ᱟᱹᱰᱤ ᱵᱮᱠᱣᱟᱨᱰ, ᱟᱹᱰᱤ ᱵᱟᱹᱲᱤᱡ ᱜᱮᱛᱟ ᱠᱚᱣᱟ ᱟᱵᱚ ᱦᱚᱲᱟᱜ᱾ ᱟᱨ ᱟᱫᱚᱢ ᱠᱚᱫᱚ ᱱᱚᱝᱠᱟ ᱡᱮ ᱪᱮᱫ ᱠᱚ ᱢᱮᱛᱟᱜᱼᱟ, ᱯᱚᱭᱥᱟ ᱛᱟᱦᱮᱱ ᱛᱩᱞᱩᱡ ᱩᱱᱠᱩ ᱪᱮᱫ ᱠᱚ ᱢᱮᱛᱟᱜᱼᱟ, ᱚᱞᱚᱜ ᱟᱹᱠᱤᱞ ᱨᱮ ᱟᱹᱰᱤ ᱠᱚ ᱛᱟᱭᱚᱢ ᱜᱮᱭᱟ, ᱥᱮ ᱚᱞᱚᱜ ᱟᱹᱠᱤᱞ ᱨᱮ ᱵᱟᱠᱚ ᱞᱟᱦᱟᱣ ᱠᱟᱱᱟ ᱥᱮ ᱵᱟᱠᱚ ᱞᱟᱦᱟ ᱫᱟᱲᱮᱭᱟᱜ ᱠᱟᱱᱟ᱾ ᱟᱨ ᱟᱫᱚᱢ ᱠᱚᱫᱚ ᱱᱚᱝᱠᱟᱱ ᱢᱮᱱᱟᱜ ᱟᱠᱟᱫ ᱠᱚᱣᱟ, ᱩᱱᱠᱩ ᱫᱚ ᱚᱞᱚᱜ ᱟᱹᱠᱤᱞ ᱨᱮ ᱟᱹᱰᱤ ᱟᱸᱴ ᱠᱚ ᱴᱮᱞᱮᱱᱴᱮᱰ ᱜᱮᱭᱟ, ᱦᱮᱸ, ᱢᱮᱱᱠᱷᱟᱱ ᱩᱱᱠᱩ ᱯᱚᱭᱥᱟ ᱴᱟᱠᱟ ᱵᱟᱝ ᱠᱷᱟᱹᱛᱤᱨ ᱛᱮ ᱩᱱᱠᱩ ᱞᱟᱦᱟ ᱥᱮᱫ ᱵᱟᱠᱚ ᱞᱟᱦᱟ ᱫᱟᱲᱮᱭᱟᱜ ᱠᱟᱱᱟ᱾ ᱠᱟᱨᱚᱱ ᱪᱮᱫᱟᱜ ᱵᱟᱠᱚ ᱞᱟᱦᱟ ᱫᱟᱲᱮᱭᱟᱜ ᱠᱟᱱᱟ, ᱚᱱᱟ ᱦᱚᱸ ᱟᱭᱢᱟ ᱨᱤᱡᱮᱱ ᱦᱩᱭ ᱫᱟᱲᱮᱭᱟᱜᱼᱟ ᱯᱟᱥᱮᱡ, ᱟᱫᱚ ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱟᱫᱚ ᱟᱪᱪᱷᱟ, ᱚᱱᱟ ᱠᱚᱫᱚ ᱵᱟᱫ ᱫᱮ ᱵᱚᱱ, ᱱᱤᱛᱚᱜ ᱢᱮᱱ ᱴᱚᱯᱤᱠ ᱨᱮᱵᱚᱱ ᱦᱤᱡᱩᱜᱼᱟ᱾ ᱚᱠᱟᱴᱟᱜ ᱴᱚᱯᱤᱠ ᱟᱵᱚ ᱵᱚᱱ ᱛᱮᱦᱮᱧ ᱵᱚᱱ ᱜᱟᱞᱢᱟᱨᱟᱣᱟ, ᱚᱱᱟ ᱫᱚ ᱦᱩᱭᱩᱜ ᱠᱟᱱᱟ ᱦᱚᱲ ᱥᱚᱨᱠᱟᱨᱤ ᱱᱚᱠᱨᱤ ᱪᱮᱫᱟᱜ ᱵᱟᱠᱚ ᱧᱟᱢ ᱮᱫᱟ, ᱵᱤᱥᱮᱥ ᱠᱟᱭᱛᱮ ᱰᱤᱯᱷᱮᱱᱥ ᱠᱚᱨᱮ ᱥᱮ ᱯᱩᱞᱤᱥ ᱠᱚᱨᱮ ᱥᱮ ᱯᱷᱚᱨᱮᱥᱴ ᱜᱟᱨᱰ ᱠᱚ ᱥᱮ ᱟᱭᱢᱟ ᱞᱮᱠᱟᱱ ᱥᱚᱨᱠᱟᱨᱤ ᱱᱚᱠᱨᱤ ᱢᱮᱱᱟᱜ ᱛᱮ ᱪᱮᱫᱟᱜ ᱵᱟᱠᱚ ᱧᱟᱢ ᱮᱫᱟ, ᱪᱮᱫ ᱠᱷᱟᱹᱛᱤᱨ ᱵᱟᱹᱱᱩᱜ ᱠᱟᱫᱟ, ᱥᱮ ᱟᱵᱚ ᱦᱚᱲᱟᱜ ᱤᱱᱴᱟᱨᱮᱥᱴ ᱵᱟᱹᱱᱩᱜ ᱠᱟᱜᱼᱟ ᱚᱱᱟ ᱠᱚᱨᱮ, ᱥᱮ ᱯᱨᱮᱠᱴᱤᱥ ᱵᱟᱹᱱᱩᱜ ᱠᱟᱜ ᱛᱟᱠᱚᱣᱟ, ᱥᱮ ᱪᱮᱫ ᱚᱵᱷᱟᱵᱽ ᱯᱟᱲᱟᱣ ᱟᱠᱚ ᱠᱟᱱᱟ, ᱥᱮ ᱚᱱᱟ ᱨᱟᱹᱥᱠᱟᱹ ᱵᱟᱹᱱᱩᱜ ᱠᱟᱜ ᱛᱟᱠᱚᱣᱟ ᱞᱟᱦᱟ ᱥᱮᱫ ᱪᱟᱞᱟᱜ ᱵᱟᱠᱷᱨᱟ ᱛᱮ, ᱚᱱᱟᱛᱮ ᱟᱵᱚ ᱦᱚᱲ ᱚᱱᱟ ᱨᱮ ᱱᱚᱠᱨᱤ ᱵᱟᱠᱚ ᱧᱟᱢ ᱮᱫᱟ᱾ ᱛᱚ ᱜᱟᱛᱮ ᱠᱚ, ᱪᱮᱫ ᱞᱮᱠᱟᱧ ᱞᱟᱹᱭ ᱠᱮᱭᱟ, ᱢᱮᱱᱠᱷᱟᱱ ᱟᱵᱚᱣᱟᱜ ᱡᱩᱫᱤ ᱢᱮᱱ ᱴᱚᱯᱤᱠ ᱥᱮ ᱴᱚᱯᱤᱠ ᱢᱮᱱᱛᱮ ᱪᱮᱫ ᱢᱮᱱ ᱠᱮᱭᱟ, ᱟᱵᱚ ᱡᱩᱫᱤ ᱚᱱᱟ ᱨᱮ ᱤᱱᱴᱟᱨᱮᱥᱴ ᱵᱟᱹᱱᱩᱜ ᱟᱠᱟᱫ ᱛᱟᱵᱚᱱᱟ ᱥᱮ ᱢᱚᱱ ᱜᱮ ᱵᱟᱹᱱᱩᱜ ᱟᱠᱟᱫ ᱛᱟᱵᱚᱱᱟ ᱚᱱᱟ ᱟᱵᱚ ᱦᱟᱛᱟᱣ ᱞᱟᱹᱜᱤᱫ ᱥᱮ ᱚᱱᱟ ᱡᱟᱦᱟᱸ ᱞᱮᱠᱟᱛᱮ ᱠᱳᱥᱤᱥ ᱠᱟᱛᱮ ᱡᱟᱦᱟᱸ ᱞᱮᱠᱟ ᱠᱚᱥᱴᱚ ᱢᱚᱥᱴᱚ ᱨᱮᱦᱚᱸ ᱚᱱᱟ ᱤᱭᱟᱹ ᱠᱟᱛᱮ ᱚᱱᱟᱧ ᱟᱹᱜᱩᱭᱟ ᱢᱮᱱᱛᱮ, ᱟᱵᱚ ᱡᱩᱫᱤ ᱤᱱᱴᱟᱨᱮᱥᱴ ᱢᱚᱱ ᱜᱮ ᱵᱟᱹᱱᱩᱜ ᱛᱟᱵᱚᱱ ᱠᱷᱟᱱ, ᱚᱱᱟ ᱫᱚ ᱡᱟᱦᱟᱸ ᱞᱮᱠᱟ ᱨᱮ ᱟᱵᱚ ᱵᱟᱵᱚ ᱦᱟᱛᱟᱣ ᱫᱟᱲᱮᱭᱟᱜᱼᱟ᱾ ᱚᱱᱟ ᱫᱚ ᱥᱟᱱᱟᱢ ᱠᱚᱵᱚᱱ ᱵᱟᱲᱟᱭ ᱜᱮᱭᱟ᱾ ᱛᱚ ᱜᱟᱛᱮ ᱠᱚ, ᱟᱵᱚ ᱵᱚᱱ ᱵᱟᱲᱟᱭ ᱜᱮᱭᱟ, ᱯᱷᱩᱴᱵᱚᱞ ᱠᱚᱨᱮ ᱢᱟ ᱟᱵᱚᱨᱮᱱ ᱦᱚᱲ ᱢᱟ ᱟᱞᱚᱢ ᱢᱮᱱᱟ, ᱮᱠ ᱥᱩᱯᱟᱨᱥᱴᱟᱨ᱾ ᱪᱮᱫ ᱵᱚᱞ ᱮ ᱧᱟᱢ ᱞᱮᱠᱷᱟᱱ ᱵᱟᱢ ᱞᱟᱜᱟ ᱛᱤᱭᱳᱜ ᱜᱮ ᱵᱷᱟᱹᱭ, ᱚᱱᱠᱟᱭ ᱨᱟᱸᱜᱟᱣ ᱫᱟᱲᱮᱭᱟᱜᱼᱟ᱾ ᱢᱮᱱᱠᱷᱟᱱ ᱪᱮᱫ ᱢᱮᱱᱟ, ᱦᱟᱸᱰᱮ ᱚᱠᱟᱨᱮ ᱢᱮᱱ ᱤᱭᱟᱹ ᱦᱩᱭᱩᱜ, ᱚᱸᱰᱮ ᱫᱚ ᱯᱷᱤᱭᱩᱥ᱾ ᱪᱮᱫᱟᱜ ᱯᱷᱤᱭᱩᱥᱚᱜᱼᱟ ᱵᱚᱱ? ᱚᱸᱰᱮ ᱫᱚ ᱱᱤᱡᱮᱨ ᱜᱮᱵᱚᱱ ᱵᱟᱲᱟᱭᱟ, ᱚᱠᱚᱭ ᱠᱚᱵᱚᱱ ᱥᱮᱱ ᱞᱟᱜᱟᱣ ᱠᱟᱱᱟ, ᱩᱱᱠᱩ ᱵᱚᱱ ᱵᱟᱲᱟᱭᱟ ᱪᱤᱠᱟᱹᱛᱮ ᱚᱸᱰᱮ ᱯᱷᱤᱭᱩᱥ ᱦᱩᱭᱩᱜᱼᱟ᱾ ᱪᱮᱫᱟᱜ ᱥᱮ ᱚᱸᱰᱮ ᱫᱚ ᱤᱱᱟᱹᱜ ᱜᱟᱱ ᱦᱚᱲ ᱠᱚ ᱫᱟᱹᱲᱟ, ᱢᱤᱫ ᱫᱷᱟᱣ ᱨᱮ 200-300 ᱡᱚᱱ ᱦᱚᱲ ᱠᱚ ᱫᱟᱹᱲ ᱠᱷᱟᱡ ᱪᱮᱫ ᱞᱮᱠᱟ ᱦᱩᱭᱩᱜᱼᱟ? ᱤᱱᱟᱹᱜ ᱜᱟᱱ ᱵᱷᱤᱲ, ᱟᱫᱚᱢ ᱠᱚᱫᱚ ᱚᱸᱰᱮ ᱜᱮ ᱜᱚᱲᱫᱟᱹᱜ ᱟᱠᱚ, ᱡᱟᱭᱜᱟ ᱨᱮᱜᱮ ᱥᱮᱥ, ᱟᱨ ᱩᱱᱠᱩ ᱫᱚ ᱟᱣᱩᱴ, ᱟᱨ ᱩᱱᱠᱩ ᱫᱚ ᱵᱟᱠᱚ ᱫᱟᱹᱲ ᱫᱟᱲᱮᱭᱟᱜᱼᱟ᱾ ᱡᱚᱠᱷᱚᱱ ᱚᱱᱞᱟᱭᱤᱱ ᱦᱩᱭᱩᱜᱼᱟ, ᱦᱳᱭ, ᱟᱵᱚ ᱦᱚᱲ ᱯᱨᱟᱭ ᱞᱮᱠᱟ ᱪᱮᱫ ᱠᱚ ᱢᱮᱛᱟᱜᱼᱟ, ᱦᱟᱸᱰᱮ ᱚᱠᱟᱨᱮ ᱫᱟᱹᱲ ᱦᱩᱭᱩᱜ, ᱚᱸᱰᱮ ᱪᱷᱚᱲ᱾ ᱪᱮᱫ ᱠᱚ ᱢᱮᱛᱟᱜᱼᱟ, ᱚᱱᱟ ᱚᱱᱞᱟᱭᱤᱱ ᱵᱟᱠᱷᱨᱟ ᱛᱮ ᱚᱱᱞᱟᱭᱤᱱ ᱦᱚᱸ ᱵᱟᱠᱚ ᱚᱱᱞᱟᱭᱤᱱᱟ᱾ ᱟᱫᱚ ᱚᱠᱟ ᱴᱷᱮᱱ ᱦᱟᱸᱰᱮ ᱫᱚᱭ ᱪᱟᱞᱟᱣ ᱠᱟᱛᱮ ᱚᱸᱰᱮ ᱫᱟᱹᱲᱟ ᱵᱚᱞᱮ, ᱟᱫᱚᱢ ᱠᱚ ᱚᱱᱠᱟ ᱢᱮᱱᱟᱜ ᱠᱚᱣᱟ᱾ ᱪᱮᱫ ᱟᱫᱚᱢ ᱠᱚ ᱜᱚ-ᱵᱟᱵᱟ ᱚᱱᱠᱟ ᱢᱮᱱᱟᱜ ᱠᱟᱜ ᱠᱚᱣᱟ ᱡᱮ, ᱪᱮᱫ ᱭᱟ ᱚᱱᱟ ᱥᱚᱨᱠᱟᱨᱤ ᱱᱚᱠᱨᱤ ᱠᱟᱛᱮ ᱪᱮᱫ ᱮᱢ ᱧᱟᱢᱟ? ᱦᱤᱡᱩᱜ ᱢᱮ ᱫᱮᱞᱟ ᱵᱟᱹᱭᱦᱟᱹᱲ ᱨᱮ ᱱᱟᱥᱮᱭᱟᱜ ᱟᱞᱟᱝ ᱫᱷᱟᱢᱟᱫᱷᱩᱢ ᱟᱨᱡᱟᱣ ᱡᱚᱝ ᱟᱞᱟᱝ᱾ ᱢᱮᱱᱠᱷᱟᱱ ᱱᱤᱛ ᱠᱟᱛᱮ ᱚᱱᱠᱟ ᱫᱚ ᱵᱟᱝ ᱪᱟᱞᱟᱜ ᱠᱟᱱᱟ, ᱚᱱᱠᱟ ᱫᱚ ᱵᱟᱝ ᱦᱩᱭ ᱡᱟᱹᱨᱩᱲᱟ᱾ ᱟᱵᱚᱣᱟᱜ ᱞᱟᱦᱟ ᱥᱮᱫ ᱰᱮᱵᱷᱞᱚᱯ ᱵᱟᱠᱷᱨᱟ ᱪᱮᱫ ᱞᱮᱠᱟ ᱦᱩᱭ ᱡᱟᱹᱨᱩᱲᱟ, ᱚᱱᱟ ᱯᱚᱱᱛᱷᱟ ᱦᱩᱭᱩᱜᱼᱟ᱾ ᱚᱱᱟ ᱞᱟᱦᱟ ᱛᱮᱭᱟᱜ ᱡᱩᱜᱽ ᱫᱚ ᱚᱱᱟ ᱠᱚᱫᱚ ᱱᱤᱛᱚᱜ ᱫᱚ ᱵᱟᱹᱜᱤ ᱜᱤᱰᱤ ᱠᱟᱜ ᱦᱩᱭᱩᱜᱼᱟ᱾ ᱪᱮᱫᱟᱜ ᱥᱮ ᱱᱤᱛᱚᱜ ᱫᱚ ᱯᱚᱭᱥᱟ ᱴᱟᱠᱟ, ᱱᱤᱛᱚᱜ ᱴᱮᱞᱮᱱᱴᱮᱰ ᱡᱩᱜᱽ ᱠᱟᱱᱟ, ᱱᱤᱛᱚᱜ ᱫᱚ ᱰᱤᱡᱤᱴᱟᱞ ᱡᱩᱜᱽ, ᱟᱵᱚ ᱡᱚᱛᱚ ᱦᱚᱲ ᱵᱚᱱ ᱵᱟᱲᱟᱭ ᱜᱮᱭᱟ᱾ ᱛᱚ ᱜᱟᱛᱮ ᱠᱚ, ᱡᱟᱦᱟᱸ ᱛᱤᱱᱟᱹᱜ ᱚᱱᱞᱟᱭᱤᱱ ᱦᱩᱭᱩᱜ, ᱟᱯᱮ ᱫᱚ ᱫᱷᱟᱢᱟᱫᱷᱩᱢ ᱚᱱᱞᱟᱭᱤᱱ ᱠᱮᱫ ᱯᱮ ᱵᱷᱟᱹᱭ, ᱡᱚᱛᱚ ᱨᱮᱜᱮ ᱚᱱᱞᱟᱭᱤᱱ ᱠᱟᱜ ᱯᱮ᱾ ᱧᱟᱢᱚᱜ ᱵᱟᱝ ᱧᱟᱢᱚᱜ ᱚᱱᱟ ᱫᱚ ᱫᱚᱥᱟᱨ ᱠᱟᱛᱷᱟ᱾ ᱚᱸᱰᱮ ᱡᱟᱦᱟᱸᱴᱟᱜ ᱰᱤᱯᱟᱨᱴᱢᱮᱱᱴ ᱨᱮᱜᱮ ᱦᱩᱭᱩᱜ, ᱟᱯᱮ ᱫᱚ ᱚᱱᱟ ᱨᱮᱜᱮ ᱚᱱᱞᱟᱭᱤᱱ ᱠᱟᱜ ᱯᱮ᱾ ᱢᱩᱴᱷᱟᱹ ᱛᱮ ᱥᱚᱨᱠᱟᱨᱤ ᱱᱚᱠᱨᱤ ᱯᱟᱵᱟ ᱞᱟᱹᱜᱤᱫ ᱟᱵᱚ ᱦᱚᱲ ᱡᱟᱦᱟᱱᱟᱜ ᱫᱚ ᱵᱟᱝ, ᱞᱟᱦᱟ ᱥᱮᱫ ᱪᱟᱞᱟᱜ ᱞᱟᱜᱟᱜᱼᱟ᱾ ᱵᱤᱥᱮᱥ ᱠᱟᱭᱛᱮ ᱢᱮᱱᱫᱟ, ᱤᱧ ᱫᱚ ᱟᱥᱟᱢ ᱨᱮᱱᱤᱧ ᱢᱮᱱᱫᱟ ᱵᱤᱥᱮᱥ ᱠᱟᱭᱛᱮ, ᱟᱨ ᱡᱟᱦᱟᱱ ᱤᱭᱟᱹ ᱨᱮᱱ ᱫᱚ ᱵᱟᱝ᱾ ᱯᱩᱨᱟᱹ ᱥᱚᱨᱠᱟᱨᱤ ᱱᱚᱠᱨᱤ ᱡᱟᱦᱟᱸ ᱞᱮᱠᱟ ᱛᱮᱦᱚᱸ ᱧᱟᱢᱚᱜ ᱛᱮᱦᱚᱸ ᱧᱟᱢᱚᱜ ᱡᱟᱹᱨᱩᱲᱟ᱾ ᱟᱯᱮ ᱫᱚ ᱛᱤᱱᱟᱹᱜ ᱚᱱᱞᱟᱭᱤᱱ ᱦᱤᱡᱩᱜᱼᱟ, ᱡᱚᱛᱚ ᱢᱤᱫ ᱥᱮᱫ ᱠᱷᱚᱱ ᱡᱚᱛᱚ ᱟᱯᱞᱟᱭ ᱤᱫᱤ ᱠᱟᱜ ᱯᱮ᱾ ᱛᱚ ᱜᱟᱛᱮ ᱠᱚ, ᱟᱵᱚ ᱵᱚᱱ ᱵᱟᱲᱟᱭ ᱜᱮᱭᱟ ᱱᱤᱭᱟᱹ ᱟᱥᱟᱢ ᱫᱤᱥᱚᱢ ᱨᱮ ᱢᱤᱫᱴᱮᱡ ᱥᱟᱵ ᱥᱴᱮᱴ ᱢᱮᱱᱟᱜ ᱠᱟᱫᱟ, ᱚᱱᱟ ᱦᱩᱭᱩᱜ ᱠᱟᱱᱟ BTR᱾ ᱟᱨ ᱡᱚᱛᱚ ᱦᱚᱲ ᱵᱚᱱ ᱵᱟᱲᱟᱭ ᱜᱮᱭᱟ BTR ᱪᱮᱫ ᱞᱮᱠᱟᱱ ᱡᱟᱭᱜᱟ ᱠᱟᱱᱟ ᱢᱮᱱᱛᱮ᱾ ᱢᱮᱱᱠᱷᱟᱱ ᱚᱱᱟᱨᱮ ᱢᱤᱫᱴᱮᱡ ᱱᱟᱣᱟ ᱟᱯᱰᱮᱴ ᱦᱮᱡ ᱠᱟᱱᱟ, ᱢᱮᱱᱠᱷᱟᱱ ᱮᱠᱮᱱ ᱚᱱᱟ ᱫᱚ ᱢᱮᱪᱚᱜ ᱵᱟᱠᱷᱨᱟ ᱛᱮ 10,000 ᱯᱟᱨᱟᱢᱤᱞᱤᱴᱟᱨᱤ ᱯᱷᱳᱨᱥ ᱵᱚᱞᱮ ᱩᱱᱠᱩ ᱠᱚ ᱮᱢᱟ ᱠᱚᱣᱟ᱾ ᱢᱮᱱᱠᱷᱟᱱ ᱜᱟᱛᱮ ᱪᱤᱠᱟᱹ ᱛᱮᱠᱚ ᱮᱢᱟ ᱠᱚᱣᱟ, ᱚᱱᱟ ᱫᱚ ᱪᱮᱛᱟᱱ ᱫᱚᱨᱡᱟ ᱨᱮᱱᱟᱜ ᱤᱭᱟᱹ ᱠᱟᱱᱟ, ᱠᱟᱹᱢᱤ ᱠᱟᱱᱟ, ᱴᱷᱤᱠ ᱜᱮᱭᱟ᱾ ᱟᱫᱚ ᱜᱟᱛᱮ ᱠᱚ, 10,000 ᱨᱮᱫᱚ ᱵᱟᱝ ᱫᱟᱲᱮᱭᱟᱜᱼᱟ, ᱟᱭᱢᱟ ᱰᱷᱮᱨᱟ 10,000, ᱴᱷᱤᱠ ᱜᱮᱭᱟ᱾ ᱢᱮᱱᱠᱷᱟᱱ ᱚᱱᱟ 10,000 ᱟᱠᱚ ᱧᱟᱢ ᱵᱟᱠᱷᱨᱟ ᱛᱮ ᱛᱤᱱᱟᱹᱜ ᱠᱚᱥᱴᱚᱜ ᱞᱟᱜᱟᱣ ᱠᱚ ᱠᱟᱱᱟ, ᱚᱱᱟ ᱫᱚ ᱚᱠᱚᱭ ᱵᱟᱲᱟᱭᱟ᱾ ᱚᱱᱟ ᱥᱮᱛᱟᱜ ᱟᱹᱭᱩᱵ ᱩᱱᱠᱩ ᱠᱚ ᱠᱚᱥᱴᱚᱜ ᱠᱟᱱᱟ, ᱚᱱᱟ 10,000 ᱪᱮᱫ ᱠᱟ ᱯᱟᱨᱟ ᱢᱤᱞᱤᱴᱟᱨᱤ ᱯᱷᱳᱨᱥ ᱧᱟᱢ ᱞᱟᱹᱜᱤᱫ ᱛᱮ᱾ ᱚᱱᱟᱛᱮ ᱜᱟᱛᱮ, ᱩᱱᱠᱩ ᱥᱮᱛᱟᱜ ᱟᱹᱭᱩᱵ ᱠᱚ ᱯᱨᱮᱠᱴᱤᱥ ᱠᱟᱱᱟ, ᱥᱮᱛᱟᱜ ᱟᱹᱭᱩᱵ ᱠᱚ ᱯᱨᱮᱠᱴᱤᱥ ᱠᱟᱱᱟ᱾ ᱤᱧᱟᱹᱜ ᱢᱮᱫ ᱛᱮ ᱧᱮᱞ ᱠᱟᱜ ᱠᱚᱣᱟ, ᱩᱱᱠᱩ ᱥᱮᱛᱟᱜ ᱟᱹᱭᱩᱵ ᱫᱟᱹᱲ ᱫᱟᱠᱚ, ᱥᱮᱛᱟᱜ ᱟᱹᱭᱩᱵ ᱠᱚ ᱫᱟᱹᱲ ᱮᱫᱟ᱾ ᱠᱚᱢ ᱠᱚᱢ ᱛᱮ 10 ᱠᱤᱞᱳᱢᱤᱴᱟᱨ ᱩᱱᱠᱩ ᱠᱚ ᱫᱟᱹᱲ ᱮᱫᱟ, ᱠᱚᱢ ᱛᱮ 10 ᱠᱤᱞᱳᱢᱤᱴᱟᱨ᱾ ᱚᱠᱟ ᱥᱚᱨᱠᱟᱨ ᱴᱷᱮᱱ ᱠᱷᱚᱱ ᱚᱠᱟ ᱠᱚ ᱟᱨᱫᱟᱥ ᱠᱟᱜ, ᱚᱠᱟ 10,000 ᱯᱟᱨᱟ ᱢᱤᱞᱤᱴᱟᱨᱤ ᱯᱷᱳᱨᱥ ᱠᱚ ᱧᱟᱢᱟ ᱢᱮᱱᱛᱮ, ᱟᱨ ᱚᱱᱟ ᱦᱟᱹᱥᱤᱞ ᱜᱮᱭᱟ ᱠᱚ ᱢᱮᱱᱛᱮ᱾ ᱢᱮᱱᱠᱷᱟᱱ ᱟᱵᱚ ᱦᱚᱲ ᱚᱱᱟ ᱛᱟᱞᱟᱨᱮ ᱢᱤᱫ ᱦᱚᱲ ᱦᱚᱸ ᱯᱨᱮᱠᱴᱤᱥ ᱦᱚᱲ ᱵᱟᱹᱱᱩᱜ ᱠᱟᱜ ᱠᱚᱣᱟ, ᱢᱤᱫ ᱦᱚᱲ ᱦᱚᱸ ᱯᱨᱮᱠᱴᱤᱥ ᱦᱚᱲ ᱵᱟᱹᱧ ᱧᱮᱞ ᱠᱟᱜ ᱠᱚᱣᱟ᱾ ᱪᱮᱫᱟᱜ ᱵᱟᱠᱚ ᱯᱨᱮᱠᱴᱤᱥᱚᱜ ᱠᱟᱱᱟ? ᱡᱚᱛᱚ ᱦᱚᱲ ᱚᱱᱟ 10,000 ᱟᱸᱡᱚᱢ ᱛᱮ ᱯᱷᱤᱭᱩᱡᱽ ᱪᱟᱵᱟᱭᱮᱱᱟ ᱠᱚ᱾ ᱢᱮᱱᱠᱷᱟᱱ ᱜᱟᱛᱮ, ᱟᱯᱮ ᱛᱤᱥ ᱦᱚᱸ, ᱛᱤᱥ ᱦᱚᱸ, ᱛᱤᱥ ᱦᱚᱸ ᱦᱟᱨ ᱟᱞᱚᱯᱮ ᱢᱟᱱᱟᱣᱟ᱾ ᱚᱱᱟ ᱩᱱᱠᱩ 10,000 ᱠᱚ ᱮᱢ ᱠᱟᱜ ᱠᱚᱣᱟ, ᱢᱮᱱᱠᱷᱟᱱ ᱚᱱᱟ ᱢᱟ ᱨᱤᱡᱟᱨᱵᱷ ᱜᱮᱛᱟ ᱠᱚᱣᱟ᱾ ᱚᱠᱟᱴᱟᱜ ᱵᱟᱝ ᱨᱤᱡᱟᱨᱵᱷ, ᱚᱱᱟ ᱟᱵᱚ ᱦᱟᱛᱟᱣ ᱞᱟᱹᱜᱤᱫ ᱠᱩᱨᱩᱢᱩᱴᱩᱭ ᱛᱟᱵᱚᱱ ᱯᱮ᱾ ᱚᱱᱟᱛᱮ ᱜᱟᱛᱮ, ᱟᱯᱮᱧ ᱢᱮᱛᱟ ᱯᱮ ᱠᱟᱱᱟ, ᱯᱨᱮᱠᱴᱤᱥ ᱵᱟᱹᱜᱤ ᱜᱮ ᱟᱞᱚᱯᱮ ᱵᱟᱹᱜᱤᱭᱟ᱾ ᱟᱯᱮ ᱫᱤᱱᱟᱹᱢ ᱯᱨᱮᱠᱴᱤᱥ ᱯᱮ, ᱫᱤᱱᱟᱹᱢ ᱯᱨᱮᱠᱴᱤᱥ ᱯᱮ᱾ ᱩᱱᱠᱩ ᱛᱤᱱᱟᱹᱜ ᱠᱚ ᱫᱟᱹᱲᱟ, ᱩᱱᱠᱩ 10 ᱠᱤᱞᱳᱢᱤᱴᱟᱨ ᱠᱚ ᱫᱟᱹᱲ ᱠᱟᱜ, ᱟᱯᱮ 20 ᱠᱤᱞᱳᱢᱤᱴᱟᱨ ᱫᱟᱹᱲ ᱯᱮ, ᱪᱮᱫ ᱦᱚᱸ ᱵᱟᱝ ᱦᱚᱸ ᱵᱟᱝ᱾ ᱮᱱ ᱨᱮᱦᱚᱸ ᱚᱠᱟᱴᱟᱜ ᱤᱭᱟᱹ ᱠᱟᱱ, ᱚᱠᱟᱴᱟᱜ ᱪᱮᱫ ᱠᱚ ᱢᱮᱛᱟᱜ, ᱥᱤᱴ ᱢᱮᱱᱟᱜ ᱟᱠᱟᱫ, ᱚᱱᱟ ᱟᱵᱚ ᱮᱠᱥᱴᱨᱟ ᱥᱤᱴ ᱢᱮᱱᱟᱜ ᱟᱠᱟᱫ, ᱚᱱᱟ ᱟᱵᱚ ᱦᱟᱛᱟᱣ ᱞᱟᱹᱜᱤᱫ ᱠᱩᱨᱩᱢᱩᱴᱩᱭ ᱛᱟᱵᱚᱱ ᱯᱮ᱾ ᱢᱮᱱᱠᱷᱟᱱ ᱜᱟᱛᱮ ᱠᱚ, ᱟᱵᱚ ᱦᱚᱲ ᱚᱱᱟ ᱠᱚ ᱧᱮᱞ ᱠᱟᱛᱮ ᱟᱵᱚ ᱦᱚᱲ ᱟᱹᱰᱤ ᱠᱚ ᱯᱷᱤᱭᱩᱡᱚᱜ ᱠᱟᱱ ᱛᱟᱵᱚᱱᱟ᱾ ᱟᱨ ᱠᱚ ᱠᱷᱟᱹᱞᱤ ᱠᱚ ᱢᱮᱱ ᱵᱟᱲᱟᱭᱮᱫᱟ, ᱩᱱᱠᱩ ᱤᱱᱟᱹᱜ ᱜᱟᱱ ᱠᱚ ᱮᱢᱟᱜ ᱠᱚᱣᱟ, 10,000 ᱠᱚ ᱮᱢᱟᱜ ᱠᱚᱣᱟ, ᱩᱱᱠᱩ ᱮᱢᱟ ᱠᱚᱣᱟ ᱠᱚ, ᱟᱵᱚ ᱫᱚ ᱪᱮᱫ ᱵᱚᱱ ᱧᱟᱢᱟ? ᱚᱱᱟ ᱠᱚ ᱢᱮᱱ ᱛᱮᱜᱮ ᱟᱵᱚ ᱚᱱᱟ ᱠᱚ ᱰᱤᱥᱠᱟᱥ ᱵᱟᱲᱟᱭ ᱛᱮ ᱟᱵᱚ ᱦᱚᱲ ᱠᱚ ᱛᱷᱟᱠᱟᱣ ᱪᱟᱵᱟᱜ ᱠᱟᱱᱟ᱾ ᱢᱮᱱᱠᱷᱟᱱ ᱚᱱᱟ ᱠᱚᱫᱚ ᱪᱷᱚᱲ ᱜᱮ, ᱟᱯᱮ ᱫᱚ ᱯᱨᱮᱠᱴᱤᱥ ᱯᱮ ᱥᱮ ᱛᱤᱱᱟᱹᱜ ᱯᱮ ᱫᱟᱲᱮᱭᱟᱜᱼᱟ, ᱟᱨ ᱛᱤᱱᱟᱹᱜ ᱚᱱᱞᱟᱭᱤᱱ ᱦᱤᱡᱩᱜᱼᱟ ᱡᱚᱛᱚ ᱮᱯᱞᱟᱭ ᱯᱮ᱾ ᱡᱩᱫᱤ ᱟᱵᱚ ᱦᱚᱲ ᱡᱩᱫᱤ ᱩᱱᱠᱩ ᱠᱷᱚᱱ ᱰᱚᱵᱚᱞ ᱴᱮᱞᱮᱱᱴᱮᱰ ᱜᱮ ᱠᱷᱟᱡ ᱠᱚ, ᱡᱩᱫᱤ ᱩᱱᱠᱩ ᱠᱷᱚᱱ ᱡᱩᱫᱤ ᱞᱟᱦᱟ ᱟᱵᱚ ᱵᱚᱱ ᱛᱤᱭᱟᱹᱜ ᱠᱷᱟᱡ ᱚᱱᱟ ᱡᱟᱭᱜᱟ ᱨᱮ, ᱚᱵᱚᱥᱥᱳᱭ ᱟᱵᱚ ᱠᱚ ᱫᱚᱦᱚ ᱵᱚᱱᱟ, ᱩᱱᱠᱩ ᱵᱟᱠᱚ ᱫᱚᱦᱚ ᱠᱚᱣᱟ᱾ ᱚᱱᱟ ᱵᱟᱲᱟᱭ ᱜᱮ, ᱚᱱᱟ ᱥᱚᱨᱠᱟᱨ ᱫᱚ ᱡᱚᱛᱚ ᱦᱚᱲ ᱠᱚ ᱧᱮᱞ ᱠᱚᱣᱟ, ᱦᱮᱸ ᱥᱮ ᱵᱟᱝ? ᱡᱩᱫᱤ ᱩᱱᱠᱩᱣᱟᱜ ᱥᱤᱴ ᱢᱮᱱᱟᱜ, ᱩᱱᱤ ᱡᱩᱫᱤ 5 ᱢᱤᱱᱤᱴ ᱮ ᱛᱤᱭᱟᱹᱜᱮᱫ ᱠᱟᱱ ᱠᱷᱟᱡ, ᱟᱢ ᱚᱸᱰᱮ 4 ᱢᱤᱱᱤᱴ ᱪᱮᱫ ᱠᱚ ᱢᱮᱛᱟᱜᱼᱟ, 50 ᱥᱮᱠᱮᱱᱰ ᱨᱮ ᱛᱤᱭᱟᱹᱜ ᱞᱟᱹᱜᱤᱫ ᱠᱩᱨᱩᱢᱩᱴᱩᱭ ᱢᱮ᱾ ᱟᱢ ᱡᱩᱫᱤ 4 ᱢᱤᱱᱤᱴ 50 ᱥᱮᱠᱮᱱᱰ ᱨᱮᱢ ᱛᱤᱭᱟᱹᱜ ᱞᱮᱠᱷᱟᱡ, ᱚᱠᱚᱭᱴᱟᱜ ᱟᱢᱮ ᱛᱤᱸᱜᱩ ᱢᱮᱭᱟ ᱚᱸᱰᱮ, ᱚᱱᱟ ᱨᱮ ᱵᱷᱚᱨᱛᱤ ᱵᱟᱠᱷᱨᱟ ᱛᱮ? ᱚᱵᱷᱤᱭᱟᱥᱞᱤ ᱟᱢ ᱚᱸᱰᱮᱢ ᱤᱭᱟᱹ ᱫᱟᱲᱮᱭᱟᱜᱼᱟ, ᱪᱮᱫ ᱠᱚ ᱢᱮᱛᱟᱜᱼᱟ, ᱞᱟᱦᱟ ᱥᱮᱫ ᱮᱢ ᱥᱮᱱ ᱫᱟᱲᱮᱭᱟᱜᱼᱟ᱾ ᱚᱱᱟᱛᱤᱧ ᱢᱮᱛᱟ ᱯᱮ ᱠᱟᱱᱟ, ᱱᱩᱱᱟᱹᱜ ᱯᱨᱮᱠᱴᱤᱥᱚᱜ ᱯᱮ, ᱡᱮᱢᱚᱱ ᱛᱤᱱᱟᱹᱜ ᱤᱭᱟᱹ ᱦᱤᱡᱩᱜ ᱠᱟᱱ, ᱡᱚᱛᱚ ᱤᱭᱟᱹ ᱨᱮᱜᱮ ᱮᱯᱞᱟᱭ ᱠᱟᱜ ᱯᱮ ᱟᱨ ᱡᱟᱦᱟᱸ ᱞᱮᱠᱟ ᱨᱮᱦᱚᱸ ᱟᱵᱚ ᱚᱱᱟ ᱦᱟᱹᱥᱤᱞ ᱦᱩᱭᱩᱜ ᱛᱟᱵᱚᱱ ᱜᱮᱭᱟ᱾ ᱪᱮᱫᱟᱜ ᱥᱮ ᱯᱮᱨᱟᱢᱤᱞᱤᱴᱟᱨᱤ ᱯᱷᱳᱨᱥ ᱫᱚ ᱮᱢᱚᱱ ᱛᱮ ᱵᱟᱭ ᱧᱟᱢᱚᱜᱼᱟ, ᱟᱵᱚ ᱡᱚᱛᱚ ᱦᱚᱲ ᱵᱚᱱ ᱵᱟᱲᱟᱭ ᱜᱮᱭᱟ᱾ ᱚᱱᱟ ᱛᱤᱱᱟᱹᱜ ᱠᱚᱥᱴᱚ ᱢᱮᱱᱟᱜ ᱜᱮᱭᱟ, ᱛᱤᱱᱟᱹᱜ ᱠᱚᱥᱴᱚ ᱢᱮᱱᱟᱜᱼᱟ, ᱛᱤᱱᱟᱹᱜ ᱠᱚᱥᱴᱚ ᱠᱟᱛᱮ ᱚᱱᱟ ᱯᱮᱨᱟᱢᱤᱞᱤᱴᱟᱨᱤ ᱯᱷᱳᱨᱥ ᱨᱮ ᱩᱱᱠᱩ ᱠᱚ ᱦᱟᱛᱟᱣ ᱟᱠᱚ, ᱥᱮ ᱚᱱᱟ ᱨᱮᱠᱚ ᱵᱚᱞᱚ ᱫᱟᱲᱮᱭᱟᱜ ᱠᱟᱱᱟ᱾ ᱞᱟᱦᱟ ᱟᱨᱢᱤ ᱨᱮᱠᱚ ᱵᱚᱞᱚᱜ ᱠᱟᱱᱟ, ᱟᱨᱢᱤ ᱨᱮ ᱵᱚᱞᱚ ᱠᱟᱛᱮ 3 ᱵᱚᱪᱷᱚᱨ ᱥᱮ 2 ᱵᱚᱪᱷᱚᱨ ᱛᱟᱭᱚᱢ, ᱛᱟᱭᱚᱢ ᱛᱮ ᱚᱱᱟ ᱤᱭᱟᱹ ᱪᱟᱱᱥ ᱠᱚ ᱮᱢᱟ ᱠᱚ ᱠᱟᱱᱟ ᱦᱟᱱᱟ ᱯᱮᱨᱟᱢᱤᱞᱤᱴᱟᱨᱤ ᱯᱷᱳᱨᱥ ᱨᱮ᱾ ᱢᱮᱱᱠᱷᱟᱱ ᱩᱱᱠᱩ ᱤᱱᱟᱹᱜ ᱟᱞᱜᱟ ᱛᱮ ᱚᱱᱟ ᱠᱚ ᱧᱟᱢᱟ, ᱚᱱᱟ ᱠᱟᱛᱷᱟ ᱫᱚ ᱤᱧ ᱦᱚᱸ ᱵᱟᱹᱧ ᱵᱤᱥᱣᱟᱥᱚᱜ ᱠᱟᱱᱟ᱾ ᱪᱮᱫᱟᱜ ᱡᱮ ᱚᱱᱟ ᱫᱚ ᱯᱨᱮᱠᱴᱤᱥ ᱩᱯᱚᱨ ᱨᱮ ᱠᱟᱱᱟ᱾ ᱪᱮᱫᱟᱜ ᱡᱮ ᱱᱚᱝᱠᱟᱱ ᱠᱚᱴᱷᱤᱱ ᱥᱚᱢᱚᱭ ᱦᱤᱡᱩᱜᱼᱟ, ᱚᱱᱟ ᱠᱚ ᱥᱚᱢᱚᱭ ᱡᱮᱢᱚᱱ ᱩᱱᱠᱩ ᱯᱮᱨᱟᱢᱤᱞᱤᱴᱟᱨᱤ ᱯᱷᱳᱨᱥ ᱫᱚ ᱡᱮᱢᱚᱱ ᱟᱠᱚ ᱠᱚᱴᱷᱤᱱ ᱠᱚ ᱠᱚᱥᱴᱚ ᱠᱚ ᱥᱟᱦᱟᱣ ᱠᱟᱛᱮ ᱟᱠᱚ ᱚᱱᱟ ᱚᱠᱟᱴᱟᱜ ᱤᱭᱟᱹ ᱠᱚ ᱟᱛᱚᱝᱠᱵᱟᱫᱤ ᱠᱚ ᱚᱠᱟ ᱠᱚᱨᱮ ᱠᱚ ᱤᱭᱟᱹᱭᱟ, ᱚᱱᱟ ᱠᱷᱚᱱ ᱵᱟᱧᱪᱟᱣ ᱠᱚ ᱫᱚᱦᱚᱭᱮᱫ ᱵᱚᱱᱟ ᱯᱮᱨᱟᱢᱤᱞᱤᱴᱟᱨᱤ ᱯᱷᱳᱨᱥ᱾ ᱩᱱᱠᱩ ᱫᱚ ᱡᱟᱹᱥᱛᱤ ᱠᱟᱭ ᱥᱯᱮᱥᱟᱞ ᱤᱭᱟᱹ ᱠᱟᱱᱟ ᱠᱚ᱾ ᱩᱱᱠᱩ ᱫᱚ ᱢᱤᱫ ᱦᱚᱲ ᱟᱡ ᱢᱚᱛᱚ ᱛᱮ 10 ᱡᱚᱱ ᱦᱚᱲ ᱫᱚ ᱥᱟᱢᱴᱟᱣ ᱫᱟᱲᱮ ᱠᱚᱣᱟ, ᱚᱱᱠᱟᱱ ᱠᱮᱯᱟᱥᱤᱴᱤ ᱵᱟᱞᱟ ᱩᱱᱠᱩ ᱯᱮᱨᱟᱢᱤᱞᱤᱴᱟᱨᱤ ᱯᱷᱳᱨᱥ ᱠᱚ ᱫᱚᱦᱚ ᱠᱚᱣᱟ᱾ ᱟᱵᱚ ᱡᱚᱛᱚ ᱦᱚᱲ ᱵᱚᱱ ᱵᱟᱲᱟᱭ ᱜᱮᱭᱟ᱾ ᱢᱮᱱᱠᱷᱟᱱ ᱩᱱᱠᱩ ᱡᱩᱫᱤ ᱚᱱᱟ ᱠᱚᱨᱮ ᱵᱟᱠᱚ ᱥᱟᱯᱷᱚᱞᱛᱟ, ᱡᱩᱫᱤ ᱵᱟᱠᱚ ᱦᱩᱭ ᱫᱟᱲᱮᱭᱟᱜ ᱠᱷᱟᱱ, ᱪᱮᱫ ᱞᱮᱠᱟᱛᱮ ᱩᱱᱤ ᱫᱚᱦᱚ ᱠᱮᱭᱟ? ᱤᱧᱟᱹᱜ ᱢᱮᱱᱛᱮ ᱩᱱᱤ ᱫᱚ ᱵᱟᱭ ᱫᱚᱦᱚ ᱠᱮᱭᱟ᱾ ᱚᱱᱟᱛᱮ ᱜᱟᱛᱮ ᱠᱚ, ᱟᱯᱮ ᱢᱮᱛᱟ ᱠᱚ ᱯᱩᱨᱟᱹ ᱯᱨᱮᱠᱴᱤᱥ ᱯᱮ, ᱯᱩᱨᱟᱹ ᱯᱨᱮᱠᱴᱤᱥ ᱯᱮ, ᱡᱮᱢᱚᱱ ᱩᱱᱠᱩ ᱠᱷᱚᱱ ᱰᱚᱵᱚᱞ ᱯᱨᱮᱠᱴᱤᱥ ᱯᱮ᱾ ᱟᱨ ᱛᱤᱱᱟᱹᱜ ᱚᱱᱞᱟᱭᱤᱱ ᱦᱤᱡᱩᱜᱼᱟ, ᱡᱚᱛᱚ ᱨᱮ ᱮᱯᱞᱟᱭ ᱠᱟᱜ ᱯᱮ᱾ ᱟᱨ ᱪᱮᱫ ᱢᱮᱛᱟᱜᱼᱟ, ᱟᱵᱚ ᱦᱚᱲ ᱪᱤᱠᱟᱛᱮ ᱵᱟᱠᱚ ᱞᱟᱦᱟᱜ ᱠᱟᱱᱟ? ᱢᱮᱱᱠᱷᱟᱱ ᱜᱟᱛᱮ ᱠᱚ, ᱫᱟᱹᱲ ᱦᱚᱸᱯᱮ ᱫᱟᱹᱲᱟ, ᱦᱮᱸ, ᱢᱮᱱᱠᱷᱟᱱ ᱠᱩᱞᱟᱹᱭ ᱞᱮᱠᱟ ᱫᱚ ᱟᱞᱚᱯᱮ ᱫᱟᱹᱲᱟ, ᱦᱮᱸ, ᱛᱷᱚᱲᱟ ᱢᱤᱰᱤᱭᱟᱢ ᱥᱟᱭᱤᱡᱽ ᱨᱮ ᱚᱱᱠᱟ ᱯᱨᱮᱠᱴᱤᱥᱚᱜ ᱯᱮ, ᱡᱮᱢᱚᱱ ᱤᱧ ᱱᱤᱱᱟᱹᱜ ᱥᱚᱢᱚᱭ ᱨᱮ ᱱᱤᱭᱟᱹᱧ ᱠᱚᱢᱯᱞᱤᱴ, ᱚᱱᱠᱟ ᱯᱨᱮᱠᱴᱤᱥ ᱠᱚᱜ ᱯᱮ ᱟᱨ ᱚᱱᱟ ᱞᱮᱵᱮᱞ ᱛᱮ ᱟᱯᱮ ᱫᱟᱹᱲ ᱯᱮ᱾ ᱟᱨ ᱚᱵভিᱭᱟᱥᱞᱤ ᱟᱯᱮ ᱡᱟᱦᱟᱸ ᱞᱮᱠᱟ ᱯᱮ ᱡᱤᱛᱟᱹᱜᱼᱟ ᱮᱱᱛᱮᱫ᱾ ᱟᱨ ᱚᱱᱟᱨᱮ 5 ᱢᱤᱱᱤᱴ 45 ᱥᱮᱠᱮᱱᱰ ᱠᱚ ᱮᱢᱚᱜ ᱠᱷᱟᱡ, ᱟᱯᱮ 5 ᱢᱤᱱᱤᱴ ᱨᱮᱯᱮ ᱥᱮᱱ ᱛᱤᱭᱳᱜ ᱠᱟᱜᱼᱟ, 4.5 ᱢᱤᱱᱤᱴ ᱨᱮ ᱟᱯᱮ ᱯᱮ ᱥᱮᱱ ᱛᱤᱭᱳᱜ ᱫᱟᱲᱮᱭᱟᱜᱼᱟ, ᱚᱱᱟ ᱡᱩᱫᱤ ᱟᱯᱮ ᱢᱚᱡᱽ ᱛᱮᱯᱮ ᱯᱨᱮᱠᱴᱤᱥ ᱠᱷᱟᱡ᱾ ᱛᱚ ᱫᱩᱞᱟᱹᱲᱤᱭᱟᱹ ᱜᱚ-ᱵᱟᱵᱟ ᱟᱨ ᱵᱚᱭᱦᱟ ᱢᱤᱥᱨᱟ ᱠᱚ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱡᱩᱫᱤ ᱟᱯᱮ ᱞᱟᱹᱜᱤᱫ ᱥᱟᱹᱨᱤᱜᱮ ᱛᱮᱦᱮᱧᱟᱜ ᱵᱷᱤᱰᱤᱭᱳ ᱢᱚᱡᱽ ᱯᱮ ᱟᱹᱭᱠᱟᱹᱣ ᱠᱮᱫ ᱠᱷᱟᱡ, ᱚᱱᱟ ᱢᱤᱫᱴᱮᱱ ᱞᱟᱭᱤᱠ ᱮᱢ ᱛᱟᱵᱚᱱ ᱯᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱟᱨ ᱵᱚ ᱫᱚᱥᱟᱨ ᱵᱷᱤᱰᱤᱭᱳ ᱨᱮᱵᱚᱱ ᱧᱟᱯᱟᱢᱟ ᱦᱟᱸᱜ᱾ ᱛᱚᱵᱮ ᱡᱚᱛᱚ ᱠᱚ᱾